ᱯᱨᱮᱡ ᱫᱟ ᱞᱚᱨᱰ, ᱦᱟᱞᱮᱞᱩᱭᱟ, ᱯᱨᱚᱵᱷᱩ ᱢᱚᱦᱤᱢᱟ ᱦᱩᱭᱩᱜ ᱛᱟᱭ ᱢᱟ᱾ ᱟᱨ ᱛᱮᱦᱮᱧ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱚᱛᱚ ᱦᱚᱲ ᱡᱤᱥᱩ ᱢᱟᱹᱥᱤ ᱧᱩᱛᱩᱢ ᱛᱤᱧ ᱟᱛᱟᱝ ᱫᱟᱨᱟᱢᱮᱫ ᱵᱚᱱ ᱠᱟᱱᱟ᱾ ᱟᱨ ᱛᱮᱦᱮᱧ ᱢᱤᱫᱴᱮᱡ ᱤᱥᱚᱨ ᱵᱷᱟᱨᱥ ᱥᱮ ᱤᱥᱚᱨ ᱠᱟᱛᱷᱟᱧ ᱫᱤᱥᱟᱹ ᱦᱚᱪᱚ ᱵᱚᱱᱟ ᱡᱚᱛᱚ ᱦᱚᱲ, ᱦᱚᱭᱛᱳ ᱚᱱᱟ ᱵᱚᱱ ᱦᱤᱲᱤᱧ ᱟᱠᱟᱫᱼᱟ᱾ ᱟᱨ ᱵᱟᱭᱵᱮᱞ ᱨᱮᱭᱟᱜ ᱠᱟᱛᱷᱟ, ᱠᱟᱨᱚᱱ ᱛᱤᱱᱟᱹᱜ ᱵᱚᱱ ᱟᱸᱡᱚᱢᱟ ᱤᱱᱟᱹᱜ ᱜᱮ ᱟᱵᱚ ᱞᱟᱹᱜᱤᱫ ᱢᱚᱡᱟ᱾ ᱟᱨ ᱤᱥᱚᱨ ᱠᱟᱛᱷᱟ ᱫᱚ ᱵᱟᱝ ᱢᱟᱫᱮᱜᱼᱟ, ᱱᱚᱣᱟ ᱠᱟᱛᱷᱟ ᱯᱮ ᱵᱟᱰᱟᱭ ᱜᱮᱭᱟ ᱥᱮ ᱯᱟᱲᱦᱟᱣᱮᱫ ᱠᱟᱱ ᱜᱮᱭᱟ ᱯᱮ ᱟᱯᱮ ᱦᱚᱸ, ᱥᱮ ᱟᱸᱡᱚᱢ ᱟᱠᱟᱫᱼᱟ ᱯᱮ, ᱥᱮ ᱜᱟᱨᱡᱮᱱ ᱦᱚᱸᱠᱚ ᱞᱟᱹᱭ ᱟᱯᱮ ᱠᱟᱱ ᱜᱮᱭᱟ᱾ ᱢᱮᱱᱠᱷᱟᱱ ᱛᱤᱱᱟᱹᱜ ᱵᱚᱱ ᱟᱸᱡᱚᱢᱟ ᱤᱱᱟᱹᱜ ᱜᱮ ᱱᱚᱣᱟ ᱠᱟᱛᱷᱟ ᱫᱚ ᱟᱵᱚ ᱞᱟᱹᱜᱤᱫ ᱱᱟᱣᱟ ᱜᱮ ᱦᱩᱭ ᱫᱟᱲᱮᱭᱟᱜᱼᱟ᱾ ᱛᱮᱦᱮᱧ ᱦᱚᱭᱛᱳ ᱟᱯᱮ ᱚᱠᱚᱭ ᱠᱚᱪᱚ ᱯᱮ ᱢᱩᱠᱷᱚᱥᱛᱚ ᱟᱠᱟᱫᱼᱟ ᱱᱚᱣᱟ ᱠᱟᱛᱷᱟ ᱫᱚ, ᱱᱚᱣᱟ ᱵᱷᱟᱨᱥ ᱫᱚ, ᱢᱮᱱᱠᱷᱟᱱ ᱛᱤᱱᱨᱮ ᱟᱵᱚ ᱤᱥᱚᱨ ᱴᱷᱮᱱ ᱵᱚᱱ ᱦᱤᱡᱩᱜᱼᱟ ᱟᱨ ᱤᱥᱚᱨ ᱠᱟᱛᱷᱟ ᱵᱚᱱ ᱟᱸᱡᱚᱢᱟ, ᱩᱱᱨᱮ ᱱᱟᱣᱟ ᱜᱮ ᱦᱩᱭᱩᱜᱼᱟ᱾ ᱠᱟᱨᱚᱱ ᱤᱥᱚᱨᱟᱜ ᱠᱟᱛᱷᱟ ᱫᱚ ᱱᱟᱣᱟ ᱜᱮᱭᱟ ᱟᱨ ᱡᱟᱣᱜᱮ ᱱᱟᱣᱟ ᱜᱮ ᱛᱟᱦᱮᱱᱟ ᱟᱨ ᱵᱟᱝ ᱢᱟᱨᱮᱜᱼᱟ ᱟᱨ ᱵᱟᱝ ᱪᱟᱵᱟᱜᱼᱟ᱾ ᱛᱚ ᱚᱱᱟ ᱠᱟᱨᱚᱱ ᱛᱮ ᱛᱮᱦᱮᱧ ᱱᱚᱣᱟ ᱟᱨᱦᱚᱸ ᱱᱚᱣᱟ ᱱᱤᱭᱟᱹ ᱥᱚᱢᱚᱭ ᱱᱚᱣᱟ ᱤᱥᱚᱨ ᱠᱟᱛᱷᱟᱧ ᱫᱤᱥᱟᱹ ᱦᱚᱪᱚᱭᱮᱫ ᱵᱚᱱ ᱠᱟᱱᱟ᱾ ᱠᱟᱨᱚᱱ ᱪᱮᱫᱟᱜ ᱤᱥᱚᱨᱟᱜ ᱫᱟᱭᱟ ᱟᱨ ᱫᱩᱞᱟᱹᱲ ᱛᱤᱱᱟᱹᱜ ᱢᱟᱨᱟᱝ ᱛᱟᱵᱚᱱᱟ, ᱡᱮ ᱯᱨᱚᱵᱷᱩ ᱛᱤᱱᱨᱮ ᱟᱵᱚᱣᱟᱜ ᱡᱤᱵᱚᱱ ᱨᱮ ᱦᱤᱡᱩᱜᱼᱟ, ᱛᱤᱱᱨᱮ ᱟᱵᱚᱣᱟᱜ ᱡᱤᱵᱚᱱ ᱨᱮ ᱯᱨᱚᱵᱷᱩ ᱡᱤᱥᱩᱭ ᱦᱤᱡᱩᱜᱼᱟ, ᱥᱟᱹᱨᱤᱜᱮ ᱩᱱᱨᱮ ᱟᱵᱚᱣᱟᱜ ᱡᱤᱵᱚᱱ ᱵᱚᱫᱚᱞᱚᱜ ᱠᱟᱱ ᱛᱟᱵᱚᱱᱟ᱾ ᱠᱟᱨᱚᱱ ᱡᱤᱥᱩ ᱢᱟᱹᱥᱤ ᱟᱫᱚ ᱟᱵᱚᱣᱟᱜ ᱡᱤᱵᱚᱱᱮ ᱵᱚᱫᱚᱞᱮᱫ ᱠᱟᱱ ᱛᱟᱵᱚᱱᱟ᱾ ᱟᱨ ᱚᱱᱟᱛᱮ ᱡᱩᱫᱤ ᱟᱵᱚ ᱯᱨᱚᱵᱷᱩ ᱨᱮ ᱥᱟᱹᱨᱤ ᱜᱮᱵᱚᱱ ᱵᱤᱥᱣᱟᱹᱥ ᱠᱟᱱ ᱠᱷᱟᱡ, ᱯᱟᱹᱛᱭᱟᱹᱣ ᱠᱟᱱ ᱠᱷᱟᱡ ᱡᱤᱥᱩ ᱢᱟᱹᱥᱤ ᱨᱮ, ᱛᱚ ᱱᱤᱪᱷᱚᱭ ᱟᱵᱚᱣᱟᱜ ᱚᱱᱛᱚᱨ ᱦᱚᱸ ᱵᱚᱫᱚᱞᱚᱜ ᱛᱟᱵᱚᱱ ᱜᱮᱭᱟ᱾ ᱠᱟᱨᱚᱱ ᱪᱮᱫᱟᱜ? ᱟᱵᱚ ᱱᱟᱣᱟ ᱥᱤᱨᱡᱚᱱ ᱟᱨ ᱱᱟᱣᱟ ᱥᱨᱤᱥᱴᱤ ᱠᱟᱱᱟ ᱵᱚᱱ᱾ ᱚᱠᱚᱭ ᱢᱟᱹᱥᱤ ᱨᱮ ᱢᱮᱱᱟᱜ ᱵᱚᱱ, ᱡᱚᱛᱚ ᱦᱚᱲ ᱟᱵᱚ ᱫᱚ ᱱᱟᱣᱟ ᱥᱤᱨᱡᱚᱱ ᱠᱟᱱᱟ ᱵᱚᱱ᱾ ᱚᱱᱟᱛᱮ ᱟᱵᱚ ᱤᱥᱚᱨ ᱢᱟᱹᱥᱤ ᱨᱮᱱ ᱠᱚ ᱥᱟᱹᱨᱤᱜᱮ ᱡᱤᱥᱩ ᱢᱟᱹᱥᱤ ᱫᱚ ᱟᱵᱚ ᱞᱟᱹᱜᱤᱫ ᱟᱭᱟᱜ ᱢᱟᱭᱟᱢᱮ ᱡᱚᱨᱚ ᱠᱮᱫᱟ, ᱥᱮ ᱟᱡ ᱦᱮᱡ ᱮᱱᱟ ᱫᱷᱟᱹᱨᱛᱤ ᱛᱮ, ᱦᱮᱡ ᱠᱟᱛᱮ ᱛᱤᱱᱟᱹᱜ ᱮ ᱠᱚᱥᱴᱚᱭ ᱧᱟᱢ ᱠᱮᱫᱟ᱾ ᱡᱤᱥᱩᱭ ᱢᱮᱱᱫᱟ, "ᱤᱧ ᱟᱯᱮᱧ ᱫᱩᱞᱟᱹᱲᱮᱫ ᱯᱮ ᱠᱟᱱᱟ᱾" ᱟᱨ ᱡᱤᱥᱩᱭ ᱢᱮᱱᱫᱟ, "ᱤᱧ ᱫᱩᱞᱟᱹᱲᱮᱫ ᱯᱮᱭᱟ᱾" ᱚᱱᱟ ᱨᱮ ᱫᱩᱞᱟᱹᱲ ᱨᱮᱭᱟᱜ ᱯᱨᱚᱢᱟᱱ ᱫᱚ ᱪᱮᱫ ᱠᱟᱱᱟ ᱟᱨ ᱪᱮᱫ ᱮ ᱥᱟᱹᱵᱤᱛ ᱟᱵᱚᱱᱟ? ᱟᱨ ᱚᱱᱟ ᱫᱩᱞᱟᱹᱲ ᱨᱮᱭᱟᱜ ᱯᱨᱚᱢᱟᱱ ᱫᱚ ᱱᱚᱣᱟ ᱜᱮ ᱩᱫᱩᱜ ᱠᱮᱫᱟ ᱡᱮ ᱠᱨᱩᱥ ᱠᱟᱴ ᱨᱮ᱾ ᱟᱨ ᱚᱱᱟᱛᱮ ᱱᱚᱰᱮ ᱵᱟᱭᱵᱮᱞ ᱨᱮᱦᱚᱸ ᱨᱳᱢᱤᱭᱳ ᱠᱚᱨᱮ ᱵᱚᱱ ᱧᱮᱞ ᱫᱟᱲᱮᱭᱟᱜ ᱠᱟᱱᱟ, 5 ᱨᱮᱭᱟᱜ 8 ᱟᱨ 9 ᱨᱮ ᱱᱚᱰᱮ ᱢᱮᱱᱫᱟ ᱡᱮ, "ᱢᱮᱱᱠᱷᱟᱱ ᱤᱥᱚᱨ ᱫᱚ ᱟᱵᱚᱨᱮ ᱟᱡᱟᱜ ᱫᱩᱞᱟᱹᱲ ᱱᱚᱝᱠᱟ ᱛᱮᱭ ᱥᱟᱹᱵᱩᱛ ᱮᱫᱟ, ᱠᱟᱹᱭ ᱦᱚᱲ ᱵᱚᱱ ᱛᱟᱦᱮᱸ ᱠᱟᱱ ᱨᱮᱜᱮ ᱢᱟᱹᱥᱤ ᱟᱵᱚ ᱞᱟᱹᱜᱤᱫ ᱮ ᱜᱚᱡ ᱞᱮᱱᱛᱮ, ᱟᱫᱚ ᱱᱤᱛᱚᱜ ᱩᱱᱤᱭᱟᱜ ᱢᱟᱭᱟᱢ ᱛᱮᱵᱚ ᱫᱷᱚᱨᱚᱢ ᱚᱪᱚᱜ ᱠᱟᱱᱛᱮ ᱛᱤᱱᱟᱹᱜ ᱟᱨᱛᱮᱫ ᱜᱮ ᱩᱱᱤ ᱦᱚᱛᱮᱛᱮ ᱮᱫᱽᱨᱮ ᱠᱷᱚᱱ ᱵᱚᱱ ᱵᱟᱧᱪᱟᱜ ᱠᱟᱱᱟ᱾" ᱛᱚ ᱱᱚᱰᱮ ᱵᱟᱭᱵᱮᱞ ᱟᱵᱚ ᱵᱚᱱ ᱧᱮᱞ ᱮᱫᱟ ᱡᱮ ᱤᱥᱚᱨᱟᱜ ᱫᱩᱞᱟᱹᱲ ᱫᱚ ᱛᱤᱱᱟᱹᱜ ᱢᱟᱨᱟᱝ ᱛᱮ, ᱤᱥᱚᱨ ᱫᱚ ᱟᱵᱚᱨᱮ ᱫᱩᱞᱟᱹᱲ ᱱᱚᱝᱠᱟᱛᱮ ᱥᱟᱹᱵᱩᱛ ᱠᱮᱫᱟ ᱡᱮ ᱠᱟᱹᱭ ᱦᱚᱲ ᱵᱚᱱ ᱛᱟᱦᱮᱸ ᱠᱟᱱ ᱥᱚᱢᱚᱭ ᱨᱮᱜᱮ ᱟᱨ ᱢᱟᱹᱥᱤ ᱫᱚ ᱟᱵᱚ ᱞᱟᱹᱜᱤᱫ ᱠᱨᱩᱥ ᱠᱟᱴ ᱨᱮ ᱜᱚᱡ ᱮᱱᱟ᱾ ᱛᱚ ᱚᱱᱟ ᱫᱩᱞᱟᱹᱲ ᱨᱮᱭᱟᱜ ᱯᱨᱚᱢᱟᱱ ᱫᱚᱭ ᱩᱫᱩᱜ ᱠᱮᱫᱟ ᱡᱮ ᱠᱨᱩᱥ ᱚᱠᱟᱨᱮ ᱡᱤᱥᱩ ᱢᱟᱹᱥᱤ ᱟᱠᱟ ᱚᱪᱚᱭᱮᱱ, ᱚᱠᱟᱨᱮ ᱪᱟᱞᱟᱣᱮᱱ, ᱫᱮᱡ ᱮᱱ ᱥᱮ ᱟᱠᱟ ᱚᱪᱚᱭᱮᱱ᱾ ᱛᱚ ᱚᱱᱟᱜᱮ ᱫᱩᱞᱟᱹᱲ, ᱡᱮ ᱧᱮᱞ ᱢᱮ ᱟᱢ ᱤᱱᱟᱹᱜ ᱤᱧ ᱫᱩᱞᱟᱹᱲᱮᱫ ᱢᱮ ᱠᱟᱱᱟ, ᱧᱮᱞ ᱢᱮ ᱟᱯᱮ ᱤᱧ ᱫᱩᱞᱟᱹᱲᱮᱫ ᱯᱮ, ᱡᱚᱛᱚ ᱦᱚᱲ ᱤᱧ ᱫᱩᱞᱟᱹᱲᱮᱫ ᱯᱮᱭᱟ, ᱚᱱᱟ ᱠᱟᱨᱚᱱ ᱛᱮ ᱤᱧ ᱱᱚᱣᱟ ᱠᱨᱩᱥ ᱠᱟᱴ ᱨᱤᱧ ᱫᱮᱡ ᱟᱠᱟᱱᱟ᱾ ᱟᱫᱚ ᱱᱤᱛᱚᱜ ᱩᱱᱤᱭᱟᱜ ᱢᱟᱭᱟᱢ ᱛᱮᱵᱚ ᱫᱷᱚᱨᱚᱢ ᱚᱪᱚᱜ ᱠᱟᱱᱟ᱾ ᱩᱱᱤᱭᱟᱜ ᱢᱟᱭᱟᱢ ᱚᱠᱟᱴᱟᱜ ᱡᱚᱨᱚᱭᱮᱱ ᱛᱟᱭ, ᱦᱚᱲᱢᱚ ᱠᱷᱚᱱ ᱢᱟᱭᱟᱢ ᱡᱚᱨᱚᱭᱮᱱ ᱛᱟᱭ, ᱟᱨ ᱚᱱᱟ ᱢᱟᱭᱟᱢ ᱛᱮᱜᱮ ᱟᱵᱚ ᱫᱚᱵᱚᱱ ᱟᱹᱨᱩᱵ ᱥᱟᱯᱷᱟ ᱚᱪᱚᱭᱮᱱᱟ ᱟᱨ ᱵᱚᱱ ᱫᱷᱚᱨᱚᱢ ᱚᱪᱚᱭᱮᱱᱟ᱾ ᱛᱤᱱᱟᱹᱜ ᱟᱛᱮᱫ ᱜᱮ ᱩᱱᱤ ᱦᱚᱛᱮ ᱛᱮ ᱮᱫᱽᱨᱮ ᱠᱷᱚᱱ ᱵᱚᱱ ᱵᱟᱧᱪᱟᱣ ᱠᱟᱱᱟ᱾ ᱠᱟᱨᱚᱱ ᱟᱵᱚ ᱢᱤᱫ ᱥᱚᱢᱚᱭ ᱤᱥᱚᱨᱟᱜ ᱵᱤᱨᱩᱫᱷ ᱟᱨ ᱤᱥᱚᱨ ᱵᱤᱨᱩᱫᱷ ᱵᱚᱱ ᱠᱟᱹᱢᱤ ᱠᱟᱱ ᱛᱟᱦᱮᱸᱫ, ᱤᱥᱚᱨ ᱱᱚᱡᱚᱨ ᱨᱮ ᱢᱤᱫᱴᱮᱡ ᱫᱩᱥᱢᱚᱱ ᱞᱮᱠᱟ ᱵᱚᱱ ᱛᱟᱦᱮᱸ ᱠᱟᱱᱟ᱾ ᱠᱟᱨᱚᱱ ᱤᱥᱚᱨ ᱵᱟᱭ ᱠᱩᱥᱤᱭᱟᱵᱚᱱ ᱠᱟᱱ ᱛᱟᱦᱮᱸᱫ ᱢᱤᱫ ᱥᱚᱢᱚᱭ ᱫᱚ, ᱠᱟᱨᱚᱱ ᱟᱵᱚᱣᱟᱜ ᱠᱟᱹᱭ ᱞᱟᱹᱴ ᱜᱟᱹᱴ ᱠᱟᱨᱚᱱ ᱛᱮ᱾ ᱚᱱᱟᱛᱮ ᱡᱤᱥᱩ ᱢᱟᱹᱥᱤ ᱱᱚᱣᱟ ᱫᱷᱟᱹᱨᱛᱤ ᱠᱩᱞ ᱠᱮᱫᱮᱭᱟ ᱡᱮᱢᱚᱱ ᱟᱵᱚᱭ ᱵᱟᱧᱪᱟᱣ ᱫᱟᱲᱮ ᱵᱚᱱ᱾ ᱟᱨ ᱡᱤᱥᱩ ᱢᱟᱹᱥᱤ ᱠᱟᱨᱚᱱ ᱛᱮᱜᱮ ᱛᱮᱦᱮᱧ ᱟᱵᱚ ᱡᱤᱣᱮᱫ ᱢᱮᱱᱟᱜ ᱵᱚᱱᱟ, ᱟᱵᱚᱱ ᱵᱟᱧᱪᱟᱣ ᱟᱠᱟᱱᱟ᱾ ᱛᱮᱦᱮᱧ ᱚᱠᱚᱭᱨᱮ ᱯᱨᱚᱵᱷᱩ ᱡᱤᱥᱩ ᱵᱚᱱ ᱯᱟᱹᱛᱭᱟᱹᱣ ᱟᱠᱟᱱ, ᱚᱱᱟᱛᱮ ᱱᱤᱛᱚᱜ ᱯᱟᱹᱛᱭᱟᱹᱣ ᱵᱤᱥᱣᱟᱹᱥ ᱠᱚᱫᱚ ᱡᱚᱛᱚ ᱦᱚᱲ ᱟᱵᱚ ᱵᱚᱱ ᱫᱷᱚᱨᱚᱢ ᱚᱪᱚᱭᱮᱱᱟᱵᱚᱱ᱾ ᱠᱟᱨᱚᱱ ᱟᱵᱚᱣᱟᱜ ᱠᱟᱹᱭ ᱠᱚ ᱤᱠᱟᱹᱭᱮᱱ ᱛᱟᱵᱚᱱᱟ, ᱤᱠᱟᱹᱭᱮᱱ ᱠᱟᱨᱚᱱ ᱛᱮ ᱱᱤᱛᱚᱜ ᱵᱚᱱ ᱥᱤᱭᱳᱨ ᱜᱮᱭᱟ ᱡᱮ ᱟᱵᱚ ᱵᱚᱱ ᱜᱚᱡ ᱞᱮᱱᱠᱷᱟᱱ ᱥᱮᱨᱢᱟ ᱵᱚᱱ ᱪᱟᱞᱟᱜᱼᱟ᱾ ᱚᱱᱟ ᱠᱟᱨᱚᱱ ᱛᱮᱦᱮᱧ ᱚᱠᱚᱭ ᱡᱤᱣᱮᱫ ᱨᱮ ᱵᱷᱳᱨ ᱢᱮᱱᱟᱭᱟ, ᱛᱮᱦᱮᱧ ᱡᱤᱣᱮᱫ ᱵᱷᱳᱨ ᱨᱮᱦᱚᱸ ᱡᱩᱫᱤ ᱵᱟᱧᱪᱟᱣ ᱵᱟᱭ ᱧᱟᱢ ᱠᱟᱜ ᱠᱷᱟᱡ, ᱠᱟᱹᱭ ᱨᱮ ᱤᱠᱟᱹ ᱵᱟᱭ ᱧᱟᱢ ᱠᱟᱜ ᱠᱷᱟᱡ, ᱠᱟᱹᱭ ᱤᱠᱟᱹ ᱚᱠᱟᱨᱮ ᱧᱟᱢᱟ? ᱯᱨᱚᱵᱷᱩ ᱡᱤᱥᱩ ᱨᱮᱜᱮ ᱢᱮᱱᱟᱜᱼᱟ᱾ ᱦᱚᱲ ᱠᱟᱹᱭ ᱨᱮᱭᱟᱜ ᱤᱠᱟᱹ ᱧᱟᱢᱚᱜ ᱞᱟᱹᱜᱤᱫ ᱛᱮ, ᱥᱟᱯᱷᱟᱜ ᱞᱟᱹᱜᱤᱫ ᱛᱮ, ᱢᱩᱠᱛᱤ ᱧᱟᱢ ᱞᱟᱹᱜᱤᱫ ᱛᱮ ᱪᱮᱫ ᱠᱚ ᱪᱮᱠᱟᱭᱮᱫᱟ? ᱟᱭᱢᱟ ᱞᱮᱠᱟ ᱠᱚ ᱪᱮᱠᱟ ᱠᱟᱱᱟ, ᱢᱮᱱᱠᱷᱟᱱ ᱪᱮᱠᱟ ᱨᱮᱭᱟᱜ ᱫᱚᱨᱠᱟᱨ ᱵᱟᱹᱱᱩᱜᱼᱟ᱾ ᱢᱟᱛᱨᱚ ᱵᱤᱥᱣᱟᱹᱥᱚᱜ ᱢᱮ ᱯᱨᱚᱵᱷᱩ ᱡᱤᱥᱩ ᱢᱟᱹᱥᱤ ᱨᱮ, ᱠᱟᱨᱚᱱ ᱩᱱᱤ ᱟᱢ ᱞᱟᱹᱜᱤᱫ ᱜᱚᱡ ᱮᱱᱟ, ᱩᱱᱤᱭᱟᱜ ᱢᱟᱭᱟᱢ ᱛᱮᱜᱮ ᱟᱵᱚ ᱵᱚᱱ ᱟᱹᱨᱩᱵ ᱥᱟᱯᱷᱟ ᱦᱚᱪᱚᱜ ᱠᱟᱱᱟ᱾ ᱚᱱᱟᱛᱮ ᱵᱤᱥᱣᱟᱹᱥ ᱛᱮᱜᱮ ᱟᱵᱚ ᱵᱟᱧᱪᱟᱣ ᱵᱚᱱ ᱧᱟᱢᱟ᱾ ᱥᱟᱹᱨᱤᱜᱮ ᱯᱨᱚᱵᱷᱩ ᱫᱩᱞᱟᱹᱲ ᱛᱤᱱᱟᱹᱜ ᱢᱟᱨᱟᱝ ᱛᱟᱭᱟ, ᱱᱚᱰᱮ ᱵᱚᱱ ᱧᱮᱞ ᱠᱮᱫᱟ ᱡᱤᱥᱩ ᱢᱟᱹᱥᱤᱭᱟᱜ ᱫᱩᱞᱟᱹᱲ ᱟᱵᱚ ᱞᱟᱹᱜᱤᱫ ᱟᱹᱰᱤ ᱢᱟᱨᱟᱝ ᱜᱮᱛᱟᱭᱟ᱾ ᱚᱱᱟᱛᱮ ᱫᱮᱞᱟ ᱟᱵᱚ ᱢᱟᱹᱥᱤ ᱨᱮᱵᱚᱱ ᱛᱟᱦᱮᱱᱟ ᱟᱨ ᱩᱱᱤᱭᱟᱜ ᱫᱩᱞᱟᱹᱲ ᱨᱮᱵᱚᱱ ᱛᱟᱦᱮᱱᱟ, ᱩᱱᱤ ᱵᱚᱱ ᱫᱩᱞᱟᱹᱲᱮ ᱜᱚᱴᱟ ᱢᱚᱱ ᱟᱨ ᱜᱚᱴᱟ ᱚᱱᱛᱚᱨ, ᱜᱚᱴᱟ ᱫᱟᱲᱮ ᱛᱮ ᱩᱱᱤ ᱜᱮᱵᱚᱱ ᱫᱩᱞᱟᱹᱲᱮᱭᱟ᱾ ᱠᱟᱨᱚᱱ ᱟᱵᱚᱣᱟᱜ ᱫᱩᱞᱟᱹᱲ ᱚᱠᱟ ᱥᱚᱢᱚᱭ ᱮᱴᱟᱜ ᱥᱮᱫ ᱪᱟᱞᱟᱜ ᱠᱟᱱ ᱛᱟᱵᱚᱱᱟ, ᱢᱮᱱᱠᱷᱟᱱ ᱟᱵᱚᱣᱟᱜ ᱫᱩᱞᱟᱹᱲ ᱡᱤᱥᱩ ᱢᱟᱹᱥᱤ ᱵᱚᱱ ᱫᱚᱦᱚ ᱞᱮᱠᱷᱟᱡ ᱟᱵᱚᱣᱟᱜ ᱞᱟᱵᱷ ᱟᱨ ᱢᱚᱡᱽ ᱜᱮ ᱦᱩᱭᱩᱜ ᱛᱟᱵᱚᱱᱟ᱾ ᱟᱨᱦᱚᱸ ᱯᱨᱚᱵᱷᱩ ᱡᱤᱥᱩ ᱢᱮᱱ ᱠᱟᱜᱼᱟ ᱡᱮ ᱟᱨᱦᱚᱸ ᱢᱤᱫ ᱤᱧ ᱦᱤᱡᱩᱜᱼᱟ ᱢᱚᱱᱰᱚᱞᱤ ᱠᱚ ᱚᱠᱟᱨᱮ ᱵᱤᱥᱣᱟᱹᱥᱤ ᱠᱚ ᱤᱫᱤ ᱞᱟᱹᱜᱤᱫ ᱛᱮ᱾ ᱚᱱᱟᱛᱮ ᱡᱤᱥᱩ ᱢᱟᱹᱥᱤ ᱦᱤᱡᱩᱜ ᱥᱚᱢᱚᱭ ᱠᱟᱱᱛᱮ ᱱᱤᱛᱚᱜ ᱫᱚ ᱩᱱᱤ ᱚᱠᱟ ᱥᱚᱢᱚᱭ ᱟᱪᱠᱟ ᱜᱮ ᱦᱮᱡ ᱫᱟᱲᱮᱭᱟᱜᱼᱟ᱾ ᱚᱱᱟᱛᱮ ᱵᱚᱭᱦᱟ ᱢᱤᱥᱨᱟ ᱠᱚ ᱡᱚᱛᱚ ᱦᱚᱲ ᱡᱟᱜᱟᱨ ᱟᱠᱟᱭ ᱛᱟᱦᱮᱱ ᱯᱮ, ᱯᱨᱚᱵᱷᱩ ᱨᱮ ᱵᱤᱥᱣᱟᱹᱥ ᱟᱠᱟᱭ ᱛᱟᱦᱮᱱ ᱯᱮ, ᱠᱚᱭ ᱡᱚᱝ ᱟᱨ ᱯᱨᱟᱨᱛᱷᱱᱟ ᱫᱚ ᱟᱞᱚᱯᱮ ᱵᱟᱹᱜᱤᱭᱟ, ᱟᱞᱚᱯᱮ ᱦᱤᱲᱤᱧᱟ᱾ ᱟᱭᱢᱟ ᱦᱚᱲ ᱢᱮᱱᱟᱜ ᱠᱚᱣᱟ ᱵᱮᱥᱛᱚ, ᱴᱷᱤᱠ ᱜᱮᱭᱟ, ᱵᱮᱥᱛᱚ ᱡᱚᱛᱚ ᱦᱚᱲ ᱜᱮᱵᱚᱱ ᱛᱟᱦᱮᱱᱟ ᱫᱷᱟᱹᱨᱛᱤ ᱨᱮᱜᱮ, ᱵᱮᱥᱛᱚ ᱫᱚ ᱠᱟᱱᱟ, ᱵᱮᱥᱛᱚ ᱛᱟᱞᱟ ᱨᱮᱜᱮ ᱟᱵᱚ ᱥᱚᱢᱚᱭ ᱩᱰᱩᱠ ᱠᱟᱛᱮ ᱯᱨᱚᱵᱷᱩ ᱥᱮᱵᱟᱭ ᱟᱨ ᱯᱨᱟᱨᱛᱷᱱᱟ ᱦᱩᱭᱩᱜ ᱛᱟᱵᱚᱱᱟ᱾ ᱚᱱᱟᱛᱮ ᱡᱤᱥᱩ ᱢᱟᱹᱥᱤᱭᱟᱜ ᱫᱟᱭᱟ ᱫᱚ ᱟᱹᱰᱤ ᱢᱟᱨᱟᱝ ᱛᱮ, ᱟᱹᱰᱤ ᱥᱟᱨᱦᱟᱣ ᱱᱤᱭᱟᱹ ᱥᱚᱢᱚᱭ ᱠᱟᱛᱷᱟ ᱯᱮ ᱟᱸᱡᱚᱢ ᱠᱮᱫ ᱠᱟᱨᱚᱱ ᱛᱮ ᱟᱹᱰᱤ ᱥᱟᱨᱦᱟᱣ, ᱤᱥᱚᱨ ᱯᱮ ᱵᱷᱚᱨ ᱟᱯᱮᱭᱟ᱾ ᱟᱨ ᱦᱤᱡᱩᱜ ᱫᱤᱱ ᱨᱮ ᱚᱱᱠᱟ ᱱᱟᱣᱟ ᱱᱟᱣᱟ ᱵᱷᱤᱰᱤᱭᱳ ᱛᱮᱧ ᱦᱤᱡᱩᱜᱼᱟ, ᱱᱟᱣᱟ ᱱᱟᱣᱟ ᱠᱟᱛᱷᱟ ᱛᱮᱧ ᱦᱤᱡᱩᱜᱼᱟ᱾ ᱟᱨ ᱱᱚᱣᱟ ᱠᱟᱛᱷᱟ ᱟᱸᱡᱚᱢ ᱞᱟᱹᱜᱤᱫ ᱛᱮ ᱥᱮ ᱟᱨᱦᱚᱸ ᱟᱯᱮ ᱡᱮᱢᱚᱱ ᱟᱯᱮ ᱴᱷᱮᱱ ᱦᱤᱡᱩᱜ ᱞᱟᱹᱜᱤᱫ ᱛᱮ, ᱚᱱᱟ ᱠᱟᱨᱚᱱ ᱛᱮ ᱟᱯᱮ ᱡᱩᱫᱤ ᱯᱮ ᱱᱟᱣᱟ ᱜᱮ ᱠᱷᱟᱱ, ᱯᱨᱚᱛᱷᱚᱢ ᱵᱟᱨ ᱱᱚᱣᱟ ᱪᱮᱱᱮᱞ ᱯᱮ ᱧᱮᱞᱮᱫ ᱠᱟᱱ ᱠᱷᱟᱡ, ᱛᱚ ᱚᱱᱟ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱵᱮᱞ ᱟᱭᱠᱚᱱ ᱦᱚᱸ ᱯᱨᱮᱥ ᱛᱚᱨᱟᱭ ᱯᱮ, ᱟᱨ ᱪᱮᱫᱟᱜ ᱡᱮ ᱟᱯᱮ ᱴᱷᱮᱱ ᱱᱳᱴᱤᱯᱷᱤᱠᱮᱥᱚᱱ ᱦᱤᱡᱩᱜᱼᱟ᱾ ᱛᱚ ᱥᱟᱹᱨᱤᱜᱮ ᱯᱨᱚᱵᱷᱩᱣᱟᱜ ᱫᱟᱭᱟ ᱫᱚ ᱟᱹᱰᱤ ᱢᱟᱨᱟᱝ, ᱟᱹᱰᱤ ᱥᱟᱨᱦᱟᱣ, ᱟᱨ ᱢᱤᱫ ᱫᱷᱟᱣ ᱥᱟᱨᱦᱟᱣ ᱮᱢᱟ ᱵᱚᱱ ᱠᱟᱱᱟ᱾ ᱟᱨ ᱡᱩᱫᱤ ᱡᱟᱦᱟᱸᱭ ᱠᱩᱞᱤ ᱡᱚᱝ ᱨᱮᱭᱟᱜ ᱡᱟᱹᱨᱩᱲ ᱢᱮᱱᱟᱜ ᱠᱷᱟᱡ, ᱢᱟᱹᱥᱤ ᱵᱤᱥᱚᱭ ᱛᱮ, ᱡᱤᱥᱩ ᱢᱟᱹᱥᱤ ᱵᱤᱥᱚᱭ ᱛᱮ, ᱵᱟᱭᱵᱮᱞ ᱵᱤᱥᱚᱭ ᱛᱮ, ᱤᱥᱚᱨᱟᱜ ᱠᱟᱛᱷᱟ ᱵᱤᱥᱚᱭ ᱛᱮ ᱡᱩᱫᱤ ᱵᱟᱰᱟᱭ ᱥᱟᱱᱟᱭᱮᱫ ᱯᱮ ᱠᱷᱟᱡ, ᱛᱚ ᱫᱟᱭᱟ ᱠᱟᱛᱮ ᱚᱸᱰᱮ ᱟᱯᱮ ᱠᱚᱢᱮᱱᱴᱥ ᱯᱮ ᱚᱞ ᱫᱟᱲᱮᱭᱟᱜᱼᱟ, ᱤᱧ ᱦᱚᱸ ᱮᱱᱥᱟᱨ ᱮᱢᱚᱜ ᱞᱟᱹᱜᱤᱫ ᱤᱧ ᱠᱩᱨᱩᱢᱩᱴᱩᱭᱟ᱾ ᱛᱚᱵᱮ ᱤᱥᱚᱨᱮ ᱵᱷᱚᱨ ᱟᱯᱮ ᱢᱟ ᱟᱨ ᱢᱚᱡᱽ ᱛᱮ ᱛᱟᱦᱮᱱ ᱛᱟᱵᱚᱱ ᱯᱮ᱾ ᱤᱥᱚᱨ ᱟᱯᱮ ᱥᱚᱸᱜᱮ ᱢᱮᱱᱟᱭᱟ ᱟᱨ ᱠᱚᱭ ᱡᱚᱝ ᱟᱨ ᱯᱨᱟᱨᱛᱷᱱᱟ ᱡᱟᱣᱜᱮ ᱛᱟᱦᱮᱱ ᱯᱮ᱾ ᱡᱤᱥᱩ ᱢᱟᱹᱥᱤ ᱟᱯᱮ ᱵᱷᱚᱨ ᱟᱯᱮ ᱢᱟ᱾